ᱛᱟᱢᱤᱞᱱᱟᱰᱩ ᱯᱚᱱᱚᱛ ᱨᱮᱭᱟᱜ ᱪᱮᱱᱱᱟᱭ ᱨᱮ ᱠᱳᱨᱳᱱᱟ ᱟᱡᱟᱨ ᱨᱮᱭᱟᱜ ᱵᱷᱮᱠᱥᱤᱱ ᱮᱢ ᱞᱟᱹᱜᱤᱫ ᱛᱮ ᱢᱤᱫ ᱱᱟᱣᱟ ᱦᱚᱨ ᱰᱟᱦᱟᱨ ᱮ ᱪᱟᱹᱞᱩ ᱟᱠᱟᱫᱟᱭ ᱢᱤᱫ ᱚᱴᱳ ᱰᱨᱟᱭᱵᱷᱟᱨ᱾ ᱥᱤᱞᱯᱤᱭᱟᱜ ᱧᱩᱛᱩᱢ ᱜᱳᱣᱛᱚᱢ, ᱡᱟᱦᱟᱸᱭ ᱫᱚ ᱠᱤᱝᱰᱚᱢ ᱟᱨᱴ ᱯᱷᱟᱨᱢ ᱮ ᱛᱮᱭᱟᱨ ᱟᱠᱟᱫᱟ᱾ ᱥᱟᱱᱟᱢ ᱢᱟᱹᱱᱢᱤ ᱠᱚ ᱠᱳᱨᱳᱱᱟ ᱨᱮᱭᱟᱜ ᱴᱤᱠᱟ ᱮᱢ ᱞᱟᱹᱜᱤᱫ ᱛᱮ ᱟᱭᱟᱜ ᱚᱴᱳ ᱦᱚᱛᱮᱡ ᱛᱮ ᱯᱨᱚᱪᱟᱨ ᱠᱟᱹᱢᱤ ᱦᱚᱨᱟᱭ ᱪᱟᱞᱟᱣᱮᱫᱼᱟ᱾ ᱛᱚᱵᱮ ᱠᱳᱨᱳᱱᱟ ᱨᱮᱭᱟᱜ ᱴᱤᱠᱟ ᱮᱢ ᱠᱟᱹᱢᱤ ᱦᱚᱨᱟ ᱯᱨᱚᱪᱟᱨ ᱞᱟᱹᱜᱤᱫ ᱛᱮ ᱜᱳᱣᱛᱚᱢᱟᱜ ᱪᱮᱱᱱᱟᱭ ᱢᱤᱭᱩᱱᱤᱥᱤᱯᱟᱞ ᱠᱚᱨᱯᱳᱨᱮᱥᱚᱱ ᱥᱟᱶᱛᱮ ᱢᱤᱫ ᱪᱩᱠᱛᱤ ᱦᱚᱸ ᱦᱩᱭ ᱟᱠᱟᱱ ᱛᱟᱭᱟ᱾ ᱱᱟᱦᱟᱜ ᱡᱩᱜᱽ ᱨᱮ ᱟᱹᱰᱤ ᱵᱟᱹᱲᱛᱤᱜ ᱠᱟᱱᱟ ᱟᱹᱰᱤ ᱜᱟᱱ ᱵᱮᱵᱟᱹᱲᱤᱡ ᱠᱟᱹᱢᱤ ᱦᱚᱨᱟ ᱠᱚ, ᱟᱨ ᱱᱚᱣᱟ ᱵᱮᱵᱟᱹᱲᱤᱡ ᱠᱟᱹᱢᱤ ᱦᱚᱨᱟ ᱫᱚ ᱟᱹᱰᱤ ᱜᱚᱴᱟᱝ ᱥᱤᱥᱴᱮᱢ ᱟᱛᱮ ᱵᱟᱹᱲᱛᱤᱜ ᱠᱟᱱᱟ ᱥᱟᱶᱛᱟ ᱨᱮ᱾ ᱛᱚᱵᱮ ᱚᱱᱟ ᱨᱩᱠᱷᱟᱹᱣ ᱫᱟᱨᱟᱢ ᱞᱟᱹᱜᱤᱫ ᱛᱮ ᱟᱹᱰᱤ ᱜᱮ ᱞᱟᱹᱠᱛᱤ ᱠᱟᱱᱟ ᱱᱟᱦᱟᱜ ᱡᱩᱜᱽ ᱨᱮᱭᱟᱜ ᱴᱮᱠᱱᱤᱠᱮᱞ ᱵᱮᱵᱚᱥᱛᱷᱟ ᱨᱮᱭᱟᱜ ᱜᱚᱲᱚ ᱫᱟᱲᱮ ᱦᱟᱛᱟᱣ ᱫᱚ᱾ ᱟᱨ ᱚᱱᱟ ᱠᱷᱟᱹᱛᱤᱨ ᱛᱮ ᱞᱟᱹᱠᱛᱤ ᱦᱚᱸ ᱢᱮᱱᱟᱜᱼᱟ ᱱᱟᱦᱟᱜ ᱡᱩᱜᱽ ᱨᱮᱭᱟᱜ ᱯᱷᱚᱨᱮᱱᱥᱤᱠ ᱥᱟᱭᱮᱱᱥ ᱞᱮᱵᱚᱨᱮᱴᱚᱨᱤ ᱨᱮᱭᱟᱜ ᱜᱚᱲᱚ ᱫᱟᱲᱮ ᱦᱟᱛᱟᱣ ᱦᱚᱸ᱾ ᱯᱟᱧᱡᱟᱵᱽ ᱯᱚᱱᱚᱛ ᱨᱮᱭᱟᱜ ᱞᱩᱫᱷᱤᱭᱟᱱᱟ ᱴᱚᱴᱷᱟ ᱨᱮ ᱠᱳᱨᱳᱱᱟ ᱵᱷᱟᱭᱨᱟᱥ ᱛᱮ ᱥᱤᱢᱟᱹᱲ ᱦᱚᱪᱚ ᱟᱠᱟᱱ ᱢᱟᱹᱱᱢᱤᱭᱟᱜ ᱦᱚᱲᱢᱚ ᱨᱮ ᱰᱮᱞᱴᱟ ᱯᱞᱟᱥ ᱧᱩᱛᱩᱢ ᱛᱮ ᱢᱤᱫ ᱟᱡᱟᱨ ᱧᱟᱢ ᱟᱠᱟᱱᱟ᱾ ᱱᱚᱣᱟ ᱵᱚᱛᱚᱨᱟᱱ ᱠᱳᱨᱳᱱᱟ ᱟᱡᱟᱨ ᱟᱨ ᱰᱮᱞᱴᱟ ᱯᱞᱟᱥ ᱠᱷᱚᱱ ᱵᱟᱧᱪᱟᱣ ᱠᱚ ᱞᱟᱹᱜᱤᱫ ᱢᱟᱹᱱᱢᱤ ᱴᱷᱮᱱ ᱟᱹᱰᱤ ᱞᱚᱜᱚᱱ ᱜᱮ ᱱᱚᱣᱟ ᱨᱮᱭᱟᱜ ᱴᱤᱠᱟ ᱥᱮᱴᱮᱨ ᱟᱹᱰᱤ ᱞᱟᱹᱠᱛᱤ ᱠᱟᱱᱟ᱾ ᱵᱚᱛᱚᱨᱟᱱ ᱢᱟᱨᱟᱝ ᱢᱟᱨᱟᱝ ᱨᱳᱜᱽ ᱟᱡᱟᱨ ᱫᱤᱱᱟᱹᱢ ᱜᱮ ᱦᱤᱡᱩᱜ ᱠᱟᱱᱛᱮ ᱥᱟᱱᱟᱢ ᱢᱟᱹᱱᱢᱤ ᱜᱮ ᱟᱹᱰᱤ ᱵᱚᱛᱚᱨ ᱨᱮ ᱢᱮᱱᱟᱜ ᱠᱚᱣᱟ᱾ ᱛᱟᱞᱢᱟ ᱥᱚᱨᱠᱟᱨᱟᱜ ᱱᱟᱣᱟ ᱛᱮ ᱛᱮᱭᱟᱨ ᱟᱠᱟᱱ ᱯᱮᱭᱟ ᱠᱨᱤᱥᱤ ᱠᱟᱹᱱᱩᱱ ᱵᱤᱨᱳᱫᱷ ᱨᱮ ᱪᱟᱹᱥᱤ ᱠᱚᱣᱟᱜ ᱦᱩᱞᱥᱟᱹᱭ ᱞᱮᱛᱟᱲ ᱜᱮ ᱢᱮᱱᱟᱜᱼᱟ᱾ ᱪᱟᱹᱥᱤ ᱠᱚᱣᱟᱜ ᱚᱱᱟ ᱯᱮᱭᱟ ᱠᱟᱹᱱᱩᱱ ᱵᱤᱨᱳᱫᱷ ᱨᱮ ᱱᱚᱣᱟ ᱦᱩᱞᱥᱟᱹᱭ ᱫᱚ ᱛᱮᱦᱮᱧ ᱮᱭᱟᱭ ᱵᱚᱸᱜᱟ ᱠᱷᱚᱱ ᱦᱚᱸ ᱵᱟᱹᱲᱛᱤ ᱚᱠᱛᱚ ᱯᱟᱨᱚᱢᱚᱜ ᱠᱟᱱᱟ᱾ ᱵᱷᱟᱨᱚᱛᱤᱭᱚ ᱠᱤᱥᱟᱱ ᱤᱭᱩᱱᱤᱭᱚᱱ ᱨᱮᱱ ᱱᱮᱛᱟ ᱨᱟᱠᱮᱥ ᱴᱤᱠᱟᱭᱛ 26 ᱟᱱᱟᱝ ᱡᱩᱱ ᱨᱮ ᱢᱮᱱ ᱠᱮᱜᱼᱟ, ᱪᱟᱹᱥᱤ ᱠᱟᱹᱱᱩᱱ ᱵᱤᱨᱳᱫᱷ ᱨᱮ ᱱᱚᱣᱟ ᱦᱩᱞᱥᱟᱹᱭ ᱥᱟᱱᱟᱢ ᱠᱚ ᱞᱟᱹᱜᱤᱫ ᱱᱟᱯᱟᱭ ᱦᱚᱨ ᱰᱟᱦᱟᱨ ᱮ ᱩᱫᱩᱜ ᱫᱟᱲᱮᱭᱟᱜᱼᱟ᱾ ᱠᱳᱵᱷᱤᱰ ᱯᱮᱱᱰᱟᱢᱤᱠ ᱨᱮᱭᱟᱜ ᱟᱹᱱᱟᱹᱨᱤ ᱪᱟᱵᱟ ᱞᱮᱱᱠᱷᱟᱱ ᱜᱮ ᱱᱚᱣᱟ ᱦᱩᱞᱥᱟᱹᱭ ᱜᱚᱴᱟ ᱵᱷᱟᱨᱚᱛ ᱫᱤᱥᱚᱢ ᱨᱮ ᱯᱟᱥᱱᱟᱣ ᱟᱹᱪᱩᱨᱚᱜᱼᱟ᱾ ᱡᱟᱯᱟᱱ ᱫᱤᱥᱚᱢ ᱨᱮᱭᱟᱜ ᱫᱚᱥᱟᱨ ᱥᱚᱦᱚᱨ ᱠᱟᱱᱟ ᱭᱳᱠᱳᱦᱟᱢᱟ, ᱡᱟᱦᱟᱸ ᱥᱚᱦᱚᱨ ᱨᱮ ᱢᱟᱹᱱᱢᱤ ᱠᱚ ᱛᱟᱦᱮᱱᱟ 3.7 ᱢᱤᱞᱤᱭᱚᱱ ᱦᱚᱲ ᱞᱮᱠᱟ᱾ ᱡᱟᱯᱟᱱ ᱫᱤᱥᱚᱢ ᱨᱮ ᱡᱚᱛᱚ ᱠᱷᱚᱱ ᱵᱟᱹᱲᱛᱤ ᱢᱟᱹᱱᱢᱤ ᱢᱮᱱᱟᱜ ᱠᱚᱣᱟ ᱴᱳᱠᱤᱭᱳ ᱥᱚᱦᱚᱨ ᱨᱮ᱾ ᱴᱳᱠᱤᱭᱳ ᱛᱟᱭᱚᱢ ᱜᱮ ᱭᱳᱠᱳᱦᱟᱢᱟ, ᱡᱟᱦᱟᱸ ᱫᱚ ᱡᱟᱯᱟᱱ ᱫᱤᱥᱚᱢ ᱨᱮᱭᱟᱜ ᱫᱚᱥᱟᱨ ᱥᱚᱦᱚᱨ ᱠᱟᱱᱟ ᱢᱟᱹᱱᱢᱤ ᱠᱚᱣᱟᱜ ᱞᱮᱠᱷᱟ ᱤᱫᱤ ᱠᱟᱛᱮ᱾ ᱛᱟᱞᱢᱟ ᱥᱚᱨᱠᱟᱨᱟᱜ ᱱᱟᱣᱟᱛᱮ ᱛᱮᱭᱟᱨ ᱟᱠᱟᱱ ᱯᱮᱭᱟ ᱪᱟᱹᱥᱤ ᱠᱟᱹᱱᱩᱱ ᱵᱤᱨᱳᱫᱷ ᱨᱮ ᱪᱟᱹᱥᱤ ᱠᱚᱣᱟᱜ ᱦᱩᱞᱥᱟᱹᱭ ᱪᱟᱸᱫᱤᱜᱚᱲ ᱨᱮ ᱵᱚᱞᱚᱱ ᱞᱟᱹᱜᱤᱫ ᱢᱚᱦᱟᱞᱤ ᱴᱚᱴᱷᱟ ᱨᱮ ᱪᱟᱹᱥᱤ ᱠᱚ ᱯᱩᱞᱤᱥᱟᱜ ᱵᱮᱨᱤᱠᱮᱰ ᱠᱚ ᱨᱟᱹᱯᱩᱫ ᱞᱮᱫᱼᱟ᱾ ᱛᱟᱞᱢᱟ ᱥᱚᱨᱠᱟᱨᱟᱜ ᱱᱟᱣᱟᱛᱮ ᱛᱮᱭᱟᱨ ᱟᱠᱟᱱ ᱯᱮᱭᱟ ᱪᱟᱹᱥᱤ ᱠᱟᱹᱱᱩᱱ ᱨᱩᱣᱟᱹᱲ ᱦᱟᱛᱟᱣ ᱞᱟᱹᱜᱤᱫ ᱛᱮ ᱪᱟᱹᱥᱤ ᱠᱚ ᱪᱚᱱᱰᱤᱜᱚᱲ ᱨᱮ ᱜᱚᱵᱚᱨᱱᱚᱨᱟᱜ ᱚᱲᱟᱜ ᱨᱮ ᱢᱤᱫ ᱥᱟᱨᱚᱠ ᱞᱤᱯᱤ ᱮᱢ ᱞᱟᱹᱜᱤᱫ ᱪᱟᱞᱟᱜ ᱠᱟᱱ ᱛᱟᱦᱮᱱᱟᱠᱚ᱾ ᱢᱮᱱᱠᱷᱟᱱ ᱪᱟᱹᱥᱤ ᱠᱚᱣᱟᱜ ᱱᱚᱣᱟ ᱦᱩᱞᱥᱟᱹᱭ ᱵᱟᱝ ᱥᱟᱨ ᱥᱟᱹᱜᱩᱱ ᱚᱪᱚᱭ ᱞᱟᱹᱜᱤᱫ ᱛᱮᱜᱮ ᱯᱩᱞᱤᱥ ᱡᱚᱞᱚᱠᱟᱢᱟᱱ ᱥᱟᱶᱛᱮ ᱞᱟᱴᱷᱤ ᱪᱟᱨᱡᱽ ᱠᱚ ᱮᱛᱚᱦᱚᱵ ᱞᱮᱱᱟ ᱪᱟᱹᱥᱤ ᱠᱚ ᱪᱮᱛᱟᱱ ᱨᱮ᱾ ᱵᱷᱟᱨᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ 26 ᱟᱱᱟᱝ ᱡᱩᱱ ᱨᱮ ᱚᱡᱳᱫᱽᱫᱷᱟ ᱨᱮᱭᱟᱜ ᱞᱟᱦᱟᱱᱛᱤ ᱟᱠᱟᱱ ᱠᱟᱹᱢᱤ ᱦᱚᱨᱟ ᱨᱮᱭᱟᱜ ᱠᱷᱚᱡᱽ ᱛᱚᱞᱟᱥ ᱮ ᱦᱟᱛᱟᱣ ᱠᱮᱫᱼᱟ᱾ ᱩᱛᱛᱚᱨ ᱯᱨᱚᱫᱮᱥ ᱯᱚᱱᱚᱛ ᱨᱮᱱ ᱥᱤᱨᱟᱹ ᱢᱚᱱᱛᱨᱤ ᱭᱳᱜᱤ ᱟᱫᱤᱛᱛᱚᱱᱟᱛᱷ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱢᱟᱲᱟᱝ ᱨᱮᱜᱮ ᱱᱚᱣᱟ ᱨᱮᱭᱟᱜ ᱟᱨᱫᱟᱥ ᱮ ᱫᱚᱦᱚ ᱞᱮᱫᱼᱟ᱾ ᱚᱡᱳᱫᱽᱫᱷᱟ ᱨᱮᱭᱟᱜ ᱞᱟᱦᱟᱱᱛᱤ ᱟᱠᱟᱱ ᱠᱟᱹᱢᱤ ᱦᱚᱨᱟ ᱠᱚ ᱢᱩᱫᱽᱨᱮ ᱨᱮᱞ ᱥᱴᱮᱥᱚᱱ ᱠᱟᱹᱢᱤ ᱦᱚᱨᱟ ᱥᱟᱶᱛᱮ ᱚᱱᱟ ᱴᱚᱴᱷᱟ ᱨᱮᱭᱟᱜ ᱩᱛᱱᱟᱹᱣ ᱠᱟᱹᱢᱤ ᱠᱚᱦᱚᱸ ᱡᱚᱯᱲᱟᱣ ᱢᱮᱱᱟᱜᱼᱟ᱾ ᱵᱷᱟᱨᱚᱛ ᱫᱤᱥᱚᱢ ᱨᱮ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱟᱡᱟᱨ ᱛᱮ ᱥᱤᱢᱟᱹᱲ ᱦᱚᱪᱚ ᱟᱠᱟᱱ ᱢᱟᱹᱱᱢᱤ ᱠᱚᱣᱟᱜ ᱞᱮᱠᱷᱟ ᱫᱚ᱾ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟᱛᱮ ᱠᱳᱨᱳᱱᱟ ᱟᱡᱟᱨ ᱛᱮᱠᱚ ᱥᱤᱢᱟᱹᱲ ᱦᱚᱪᱚ ᱟᱠᱟᱱᱟ 48,698 ᱜᱚᱴᱟᱝ ᱦᱚᱲ ᱟᱨ ᱠᱚ ᱜᱚᱡ ᱜᱩᱨ ᱟᱠᱟᱱᱟ 1133 ᱜᱚᱴᱟᱝ ᱦᱚᱲ᱾ ᱠᱳᱨᱳᱱᱟ ᱟᱡᱟᱨ ᱠᱷᱚᱱ ᱱᱟᱯᱟᱭᱚᱜ ᱞᱟᱹᱜᱤᱫ ᱵᱷᱟᱨᱚᱛ ᱫᱤᱥᱚᱢ ᱨᱮ ᱴᱤᱠᱟ ᱮᱢ ᱠᱟᱹᱢᱤ ᱦᱚᱨᱟ ᱫᱚ ᱱᱤᱛ ᱦᱚᱸ ᱞᱮᱛᱟᱲ ᱜᱮ ᱢᱮᱱᱟᱜᱼᱟ᱾ ᱵᱷᱟᱨᱚᱛ ᱫᱤᱥᱚᱢ ᱨᱮᱭᱟᱜ ᱢᱤᱫ ᱯᱚᱱᱚᱛ ᱡᱚᱢᱢᱩ ᱠᱟᱥᱢᱤᱨ, ᱡᱟᱦᱟᱸ ᱯᱚᱱᱚᱛ ᱨᱮ ᱱᱤᱛ ᱦᱟᱹᱵᱤᱡ ᱴᱷᱤᱠ ᱥᱟᱺᱦᱤᱡ ᱵᱟᱹᱱᱩᱜᱼᱟ ᱦᱚᱨ ᱰᱟᱦᱟᱨ ᱟᱨ ᱜᱟᱹᱰᱤ ᱜᱷᱚᱲᱟ ᱨᱮᱭᱟᱜ ᱪᱚᱞᱟᱪᱚᱞ᱾ ᱡᱚᱢᱢᱩ ᱠᱟᱥᱢᱤᱨ ᱯᱚᱱᱚᱛ ᱨᱮ ᱦᱚᱨ ᱰᱟᱦᱟᱨ ᱴᱷᱤᱠ ᱥᱟᱺᱦᱤᱡ ᱵᱟᱹᱱᱩᱜ ᱛᱮ ᱮᱴᱠᱮᱴᱚᱬᱮ ᱨᱮᱠᱚ ᱯᱟᱲᱟᱜ ᱠᱟᱱᱟ ᱟᱹᱰᱤ ᱜᱟᱱ ᱢᱟᱹᱱᱢᱤ ᱠᱚ᱾ ᱚᱱᱠᱟ ᱜᱮ ᱮᱴᱠᱮᱴᱚᱬᱮ ᱨᱮᱭᱟᱜ ᱪᱤᱛᱟᱹᱨ ᱧᱮᱞ ᱧᱟᱢᱮᱱᱟ ᱫᱚᱫᱟᱨ ᱵᱟᱜᱽᱞᱟ ᱠᱷᱩᱱᱩ ᱴᱚᱴᱷᱟ ᱨᱮ᱾ ᱚᱱᱠᱟ ᱜᱮ ᱢᱤᱫ ᱮᱴᱠᱮᱴᱚᱬᱮ ᱨᱮᱭᱟᱜ ᱪᱤᱛᱟᱹᱨ ᱧᱮᱞ ᱧᱟᱢᱮᱱᱟ ᱢᱤᱫ ᱦᱟᱢᱟᱞ ᱦᱚᱲᱢᱚᱣᱟᱱᱟᱱ ᱛᱤᱨᱞᱟᱹ ᱠᱟᱴ ᱨᱮᱭᱟᱜ ᱢᱟᱪᱟ ᱛᱮᱭᱟᱨ ᱠᱟᱛᱮ ᱛᱟᱨᱮᱱ ᱨᱮ ᱜᱚᱜ ᱠᱟᱛᱮ ᱪᱤᱠᱤᱛᱥᱟ ᱞᱟᱹᱜᱤᱫ ᱦᱚᱥᱯᱤᱴᱟᱞ ᱛᱮᱠᱚ ᱤᱫᱤᱭᱮᱫᱮ ᱠᱟᱱᱟ᱾ ᱵᱷᱟᱨᱚᱛ ᱫᱤᱥᱚᱢ ᱨᱮᱭᱟᱜ ᱟᱭᱢᱟ ᱜᱚᱴᱟᱝ ᱯᱚᱱᱚᱛ ᱨᱮ ᱱᱤᱛ ᱦᱚᱸ ᱫᱟᱜ ᱡᱟᱹᱲᱤ ᱞᱮᱛᱟᱲ ᱜᱮ ᱢᱮᱱᱟᱜᱼᱟ᱾ ᱱᱚᱝᱠᱟ ᱜᱮ ᱵᱤᱦᱟᱨ ᱯᱚᱱᱚᱛ ᱨᱮ ᱫᱟᱜ ᱡᱟᱹᱲᱤ ᱟᱹᱰᱤ ᱵᱟᱹᱲᱛᱤ ᱦᱩᱭᱩᱜ ᱠᱟᱱ ᱠᱷᱟᱹᱛᱤᱨ ᱯᱚᱱᱚᱛ ᱨᱮᱱ ᱰᱤᱯᱴᱤ ᱥᱤᱮᱢ ᱨᱮᱱᱩ ᱫᱮᱵᱤᱭᱟᱜ ᱯᱟᱴᱱᱟ ᱴᱚᱴᱷᱟ ᱨᱮᱭᱟᱜ ᱚᱲᱟᱜ ᱵᱟᱨᱦᱮ ᱨᱮ ᱟᱹᱰᱤ ᱜᱟᱱ ᱫᱟᱜ ᱡᱟᱨᱣᱟ ᱟᱠᱟᱱᱟ᱾ ᱵᱤᱡᱮᱯᱤ ᱱᱮᱛᱟ ᱱᱚᱱᱫᱚ ᱠᱤᱥᱳᱨ ᱡᱟᱫᱚᱵᱟᱜ ᱚᱲᱟᱜ ᱨᱮᱦᱚᱸ ᱫᱟᱜ ᱫᱚ ᱵᱚᱞᱚᱱ ᱟᱠᱟᱱᱟ᱾ ᱞᱟᱹᱭ ᱜᱟᱱᱚᱜᱼᱟ, ᱵᱤᱦᱟᱨ ᱯᱚᱱᱚᱛ ᱨᱮ ᱵᱟᱨ ᱯᱮ ᱫᱤᱱ ᱢᱟᱲᱟᱝ ᱠᱷᱚᱱ ᱜᱮ ᱫᱟᱜ ᱡᱟᱹᱲᱤ ᱱᱤᱛ ᱦᱚᱸ ᱛᱚᱸᱜᱮ ᱜᱮ ᱢᱮᱱᱟᱜᱼᱟ᱾